ᱪᱮᱫ ᱡᱤᱞ ᱢᱮᱱᱟᱜᱼᱟ ᱱᱚᱰᱮ? ᱥᱩᱠᱨᱤ ᱡᱤᱞ, ᱥᱤᱢ ᱡᱤᱞ ᱢᱮᱱᱟᱜᱼᱟ, ᱟᱨ ᱥᱤᱢ ᱡᱤᱞ ᱞᱟᱫ ᱢᱮᱱᱟᱜᱼᱟ᱾ ᱟᱨ ᱡᱷᱟᱲᱠᱷᱚᱸᱰ ᱫᱤᱥᱚᱢ ᱠᱷᱚᱱ᱾ ᱟᱪᱪᱷᱟ, ᱱᱚᱣᱟ ᱯᱳᱭᱞᱳ ᱵᱮᱱ ᱦᱮᱡ ᱟᱠᱟᱱᱟ ᱱᱚᱰᱮ? ᱵᱟᱝ, ᱟᱹᱞᱤᱧ 3-4 ᱥᱮᱨᱢᱟ ᱞᱤᱧ ᱦᱮᱡᱼᱟ, ᱞᱚᱠᱰᱟᱣᱩᱱ ᱯᱚᱨᱮ ᱫᱚ ᱦᱟᱸᱜ ᱱᱤᱭᱟᱹ ᱵᱟᱨ᱾ ᱟᱪᱪᱷᱟ, ᱱᱚᱣᱟ ᱛᱤᱱᱟᱹᱜ ᱜᱟᱱ ᱵᱮᱱ ᱟᱹᱜᱩ ᱞᱮᱜᱼᱟ? ᱱᱚᱣᱟ 20-25ᱴᱤ ᱜᱟᱱ᱾ ᱢᱟᱱᱮ ᱱᱤᱛᱚᱜ ᱜᱟᱱ ᱥᱟᱨᱮᱡ ᱠᱟᱱᱟ ᱢᱤᱫᱴᱮᱡ ᱢᱟᱛᱚ᱾ ᱫᱚ ᱪᱮᱫ ᱞᱮᱠᱟ ᱛᱮᱵᱮᱱ ᱵᱮᱱᱟᱣ ᱮᱫᱟ? ᱱᱚᱣᱟ ᱫᱚ ᱵᱩᱨᱩ ᱥᱟᱠᱟᱢ ᱠᱟᱱᱟ, ᱦᱮᱡ ᱟᱹᱜᱩᱭ ᱛᱮᱞᱮ ᱯᱟᱹᱴᱤᱭᱮᱫᱼᱟ ᱞᱮ᱾ ᱟᱪᱪᱷᱟ, ᱱᱚᱣᱟ ᱨᱮᱱᱟᱜ ᱫᱟᱢ ᱫᱚ ᱛᱤᱱᱟᱹᱜ ᱫᱚ? 70 ᱴᱟᱠᱟ᱾ ᱢᱤᱫᱴᱮᱡ ᱯᱤᱥ 70 ᱴᱟᱠᱟ? ᱟᱪᱪᱷᱟ, ᱟᱨ ᱱᱚᱣᱟ ᱵᱮᱱᱟᱣ ᱛᱮ ᱛᱤᱱᱟᱹᱜ ᱜᱟᱱ ᱥᱚᱢᱚᱭ ᱞᱟᱜᱟᱜᱼᱟ? ᱥᱚᱢᱚᱭ ᱫᱚ ᱵᱟᱝ ᱞᱟᱜᱟᱜᱼᱟ, ᱞᱟᱜᱟᱣ ᱛᱮᱫᱚ᱾ ᱛᱟᱣ ᱛᱤᱱᱟᱹᱜ ᱜᱟᱱ ᱥᱚᱢᱚᱭ ᱞᱟᱜᱟᱜ ᱛᱟᱱ? ᱤᱱᱠᱟᱹ ᱞᱟᱜᱟᱜ ᱜᱮᱭᱟ ᱟᱫᱷᱟ ᱜᱷᱚᱱᱴᱟ ᱜᱟᱱ᱾ ᱟᱫᱷᱟ ᱜᱷᱚᱱᱴᱟ ᱢᱤᱫᱴᱮᱡ ᱴᱩᱠᱩ ᱵᱮᱱᱟᱣ ᱛᱮ? ᱟᱹᱰᱤ ᱟᱹᱰᱤ ᱥᱟᱨᱦᱟᱣ᱾ ᱱᱚᱜᱼᱚᱭ ᱢᱤᱫᱴᱮᱡ ᱯᱮᱲᱟ ᱜᱮᱵᱚᱱ ᱧᱮᱞ ᱠᱮᱜᱼᱟ᱾ ᱟᱪᱪᱷᱟ, ᱦᱚᱸ ᱞᱤᱧ ᱞᱟᱹᱭ ᱫᱟᱞᱤᱧ ᱡᱮ ᱱᱤᱭᱟᱹ ᱴᱨᱮᱱᱤᱝ ᱫᱟᱜ, ᱛᱚ ᱱᱤᱭᱟᱹ ᱠᱤ ᱢᱟᱱᱮ ᱫᱟᱜ ᱵᱟᱝ ᱵᱚᱞᱚ ᱪᱷᱟᱛᱟ ᱞᱮᱠᱟ ᱠᱟᱹᱢᱤᱭᱟ? ᱢᱚᱡᱽ ᱥᱟᱶᱛᱮ ᱢᱮᱱ ᱠᱮᱜᱼᱟ ᱡᱮ ᱪᱷᱟᱛᱟ ᱞᱮᱠᱟ ᱜᱮ ᱠᱟᱹᱢᱤᱭᱟ ᱱᱤᱭᱟᱹ ᱫᱚ᱾ ᱛᱚ ᱪᱚᱞᱚ ᱵᱚᱱ ᱧᱮᱞ ᱞᱮᱜᱮ ᱛᱟᱦᱞᱮ ᱱᱤᱭᱟᱹ ᱴᱩᱯᱤ, ᱡᱮ ᱱᱤᱭᱟᱹ ᱴᱩᱯᱤ ᱠᱚ ᱵᱮᱱᱟᱣᱮᱫᱼᱟ, ᱦᱚᱨᱚᱜ ᱞᱮᱠᱷᱟᱱ ᱪᱷᱟᱛᱟ ᱞᱮᱠᱟ ᱜᱮ ᱠᱟᱹᱢᱤᱭᱟ᱾ ᱪᱷᱟᱛᱟ ᱨᱮᱱᱟᱜ ᱵᱤᱠᱚᱞᱯᱚ ᱞᱟᱹᱭ ᱜᱟᱱᱚᱜᱼᱟ ᱱᱤᱭᱟᱹ ᱫᱚ᱾ ᱟᱵᱚ ᱥᱟᱱᱛᱟᱲᱟᱜ ᱜᱮ ᱡᱟᱦᱟᱸᱭ ᱡᱮ ᱯᱟᱹᱦᱤᱞ ᱠᱷᱚᱱ ᱦᱮᱡ ᱦᱤᱡᱩᱜ ᱠᱟᱱᱟ, ᱦᱮᱸ, ᱢᱮᱰ ᱤᱱ ᱥᱟᱱᱛᱟᱲ, ᱡᱮ ᱥᱟᱱᱛᱟᱲ ᱞᱟᱹᱭ ᱜᱟᱱᱚᱜᱼᱟ ᱱᱤᱭᱟᱹ ᱫᱚ᱾ ᱮᱠᱮᱵᱟᱨᱮ ᱯᱩᱨᱟᱹ ᱯᱨᱟᱠᱨᱤᱛᱤᱠ ᱡᱤᱱᱤᱥ ᱫᱤᱭᱮ ᱛᱳᱭᱨᱤ ᱠᱟᱱᱟ ᱢᱤᱫ ᱪᱷᱟᱛᱟ ᱞᱮᱠᱟᱱᱟᱜ᱾ ᱱᱚᱜᱼᱚᱭ ᱛᱚᱨᱟ ᱟᱹᱰᱤ ᱫᱟᱹᱨᱭᱟᱹ ᱜᱮ ᱱᱤᱭᱟᱹ, ᱟᱨ ᱠᱷᱩᱵ ᱥᱩᱱᱫᱚᱨ ᱵᱷᱟᱵ ᱛᱮᱠᱚ ᱡᱩᱛ ᱠᱟᱫᱟ ᱟᱨ ᱟᱹᱰᱤ ᱥᱩᱱᱫᱚᱨ ᱧᱮᱞᱚᱜ ᱠᱟᱱᱟ ᱯᱚᱨ ᱯᱚᱨ ᱥᱟᱡᱟᱣ᱾ ᱱᱚᱜᱼᱚᱭ ᱛᱚᱨᱟ᱾ ᱱᱚᱰᱮ ᱯᱮ ᱧᱮᱞ ᱫᱟᱲᱮᱭᱟᱜ ᱠᱟᱱᱟ ᱛᱷᱟᱨᱮ ᱛᱷᱟᱨ ᱮᱠᱮᱱ ᱴᱩᱨᱤᱥᱴ ᱜᱟᱹᱰᱤ, ᱡᱟᱦᱟᱸ ᱥᱮᱫ ᱯᱮ ᱠᱚᱭᱚᱜᱟ ᱮᱠᱮᱱ ᱴᱩᱨᱤᱥᱴ᱾ ᱟᱫᱚ ᱱᱚᱛᱮ ᱦᱚᱸᱵᱚᱱ ᱠᱩᱞᱤ ᱠᱚᱣᱟ ᱦᱟᱸᱜ᱾ ᱮᱠᱫᱚᱢ ᱡᱟᱥᱴ ᱮᱠᱫᱚᱢ ᱯᱤᱠᱱᱤᱠ ᱢᱮᱱ ᱞᱮᱠᱷᱟᱱ ᱜᱮ ᱜᱟᱱᱚᱜᱼᱟ ᱡᱮ ᱯᱤᱠᱱᱤᱠ ᱦᱩᱭᱩᱜ ᱠᱟᱱ ᱞᱮᱠᱟ᱾ ᱫᱟᱠᱟ ᱠᱟᱱ, ᱡᱤᱞ ᱠᱟᱱ, ᱱᱚᱰᱮ ᱠᱚ ᱤᱥᱤᱱ ᱵᱟᱥᱟᱝ ᱮᱫᱟ᱾ ᱧᱮᱞ ᱫᱟᱲᱮᱭᱟᱜ ᱠᱟᱱᱟ ᱯᱮ ᱚᱱᱟ ᱪᱤᱛᱟᱹᱨ ᱯᱟᱴᱟᱵᱤᱸᱫᱷᱟᱹ ᱠᱷᱚᱱ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱥᱤᱢ ᱡᱤᱞ, ᱡᱤᱞ ᱯᱤᱴᱷᱟᱹ, ᱥᱩᱠᱨᱤ ᱡᱤᱞ, ᱱᱚᱣᱟ ᱠᱚ ᱟᱹᱠᱷᱨᱤᱧᱚᱜ ᱠᱟᱱᱟ᱾ ᱟᱫᱚ ᱞᱟᱦᱟ ᱥᱮᱫ ᱵᱚᱱ ᱪᱟᱞᱟᱜᱼᱟ ᱦᱟᱸᱜ, ᱠᱩᱞᱤ ᱠᱚᱣᱟ ᱵᱚᱱ᱾ ᱱᱚᱣᱟ ᱯᱮ ᱧᱮᱞ ᱫᱟᱲᱮᱭᱟᱜ ᱠᱟᱱᱟ ᱛᱷᱟᱨᱮ ᱛᱷᱟᱨ, ᱱᱚᱣᱟ ᱠᱚᱫᱚ ᱮᱠᱷᱮᱱ ᱯᱟᱛᱲᱟ ᱯᱤᱴᱷᱟᱹ ᱧᱟᱢᱚᱜ ᱠᱟᱱᱟ᱾ ᱚᱸᱰᱮ ᱫᱚ ᱡᱤᱞ ᱯᱤᱴᱷᱟᱹ, ᱥᱩᱠᱨᱤ ᱡᱤᱞ, ᱥᱤᱢ ᱡᱤᱞ, ᱟᱨᱚ ᱮᱢᱟᱱ ᱛᱮᱱᱟᱜ᱾ ᱯᱩᱡᱟᱹ ᱯᱟᱛᱟ ᱛᱮᱜᱮ ᱟᱭᱢᱟ ᱥᱩᱨ ᱥᱟᱺᱜᱤᱧ ᱠᱚᱠᱚ ᱥᱮᱴᱮᱨ ᱠᱟᱱᱟ ᱟᱵᱚ ᱠᱚᱨᱮᱱ ᱯᱮᱲᱟ ᱠᱚ᱾ ᱟᱪᱪᱷᱟ ᱜᱚᱢᱠᱮ, ᱟᱵᱮᱱ ᱞᱟᱹᱭ ᱵᱮᱱ, ᱚᱠᱟ ᱠᱷᱚᱱ ᱵᱮᱱ ᱦᱮᱡ ᱟᱠᱟᱱᱟ? ᱟᱹᱞᱤᱧ ᱦᱩᱜᱽᱞᱤ ᱠᱷᱚᱱᱟᱜ ᱞᱤᱧ ᱦᱮᱡ ᱟᱠᱟᱱᱟ᱾ ᱟᱪᱪᱷᱟ᱾ ᱠᱩᱸᱰᱩ᱾ ᱟᱪᱪᱷᱟ, ᱱᱚᱣᱟ ᱫᱚ ᱛᱤᱱᱟᱹᱜ ᱫᱤᱱ ᱯᱮ ᱦᱮᱡ ᱟᱠᱟᱱᱟ? ᱟᱞᱮ ᱦᱚᱞᱟᱱᱚᱜ 5 ᱛᱟᱹᱨᱤᱠᱷ ᱞᱮ ᱩᱰᱩᱝ ᱠᱟᱱᱟ᱾ ᱟᱨ ᱥᱩᱥᱩᱱᱤᱭᱟᱹ ᱯᱟᱦᱟᱲ ᱞᱮ ᱪᱟᱞᱟᱣ ᱞᱮᱱᱟ᱾ ᱥᱩᱥᱩᱱᱤᱭᱟᱹ ᱯᱟᱦᱟᱲ ᱠᱟᱛᱮ ᱢᱩᱱᱤᱢᱩᱴᱩᱠᱯᱩᱨ ᱞᱮ ᱪᱟᱞᱟᱣ ᱠᱟᱱᱟ᱾ ᱚᱱᱟ ᱥᱟᱶᱛᱮ ᱱᱚᱣᱟ ᱥᱤᱞᱫᱟᱹ ᱫᱤᱥᱚᱢ ᱞᱮ ᱦᱮᱡ ᱠᱟᱱᱟ᱾ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱱᱟᱭ ᱱᱟᱯᱟᱭ ᱛᱮ ᱫᱟᱜ ᱨᱮᱱᱟᱜ ᱦᱚᱸ ᱠᱟᱹᱴᱤᱡ ᱪᱟᱞᱟᱝ ᱚᱥᱩᱵᱤᱫᱷᱟ ᱢᱤᱫᱴᱟᱝ ᱜᱮ ᱦᱩᱭᱩᱜ ᱠᱟᱱ ᱛᱟᱞᱮᱭᱟ ᱡᱮ ᱵᱟᱛᱷᱨᱩᱢ ᱯᱟᱭᱠᱷᱟᱱᱟ ᱴᱟᱜ ᱟᱨᱦᱚᱸ ᱠᱟᱹᱴᱤᱡ ᱡᱩᱫᱤ ᱦᱩᱭ ᱠᱚᱜᱼᱟ, ᱠᱷᱩᱵ ᱠᱚᱞᱮ ᱠᱩᱥᱤ ᱠᱚᱜ ᱜᱮᱭᱟ᱾ ᱛᱚ ᱚᱱᱟᱴᱟᱜ ᱵᱟᱞᱮ ᱧᱟᱢ ᱠᱟᱫᱟ᱾ ᱟᱨ ᱡᱚᱛᱚᱣᱟᱜ ᱡᱷᱚᱛᱚ ᱜᱮ ᱛᱮᱞᱮ ᱧᱟᱢ ᱠᱟᱫᱟ᱾ ᱟᱞᱮᱭᱟᱜ ᱠᱷᱩᱵ ᱨᱟᱹᱥᱠᱟᱹ ᱦᱮᱱᱟᱜᱼᱟ ᱱᱚᱣᱟ ᱫᱤᱥᱚᱢ ᱦᱮᱡ ᱠᱟᱛᱮ, ᱟᱨᱦᱚᱸ ᱡᱮ ᱱᱚᱝᱠᱟ ᱜᱮ ᱦᱩᱭ ᱦᱚᱪᱚᱱᱤᱡ᱾ ᱟᱪᱪᱷᱟ, ᱟᱨ ᱤᱧᱟᱹᱜ ᱟᱨ ᱢᱤᱫᱴᱮᱡ ᱠᱩᱠᱞᱤ ᱦᱩᱭᱩᱜ ᱠᱟᱱᱟ, ᱡᱟᱦᱟᱸ ᱫᱚ ᱱᱚᱣᱟ ᱯᱳᱭᱞᱳ ᱯᱮ ᱦᱮᱡ ᱫᱷᱟᱣ ᱠᱟᱱᱟ? ᱦᱮᱸ, ᱟᱹᱰᱤ ᱵᱟᱨ ᱞᱮ ᱦᱮᱡ ᱠᱟᱱᱟ᱾ ᱦᱳᱭ, ᱯᱮ ᱫᱷᱟᱣ᱾ ᱞᱟᱦᱟ ᱯᱮ ᱦᱮᱡ ᱟᱠᱟᱱᱟ ᱟᱨ ᱱᱚᱣᱟ ᱫᱷᱟᱣ ᱯᱮ ᱦᱮᱡ ᱮᱱᱟ, ᱛᱚ ᱛᱤᱱᱟᱹᱜ ᱰᱤᱯᱷᱟᱨᱮᱱᱥ ᱵᱩᱡᱩᱜ ᱠᱟᱱᱟ, ᱛᱤᱱᱟᱹᱜ ᱟᱞᱟᱜᱽ ᱵᱩᱡᱩᱜ ᱠᱟᱱᱟ, ᱚᱱᱟ ᱠᱚ ᱱᱤᱭᱮ ᱛᱮ ᱞᱟᱹᱭ ᱠᱮᱭᱟ᱾ ᱱᱚᱣᱟ ᱪᱚᱴ ᱦᱮᱡ ᱠᱟᱛᱮ ᱠᱟᱹᱴᱤᱡ ᱯᱚᱨᱤᱵᱚᱨᱛᱚᱱ ᱠᱟᱱᱟ, ᱡᱮᱢᱚᱱ ᱱᱚᱣᱟ ᱡᱩᱞᱩᱜ ᱵᱟᱹᱛᱤ ᱠᱚ, ᱢᱟᱨᱥᱟᱞ ᱵᱟᱹᱛᱤ ᱟᱨᱚ ᱠᱟᱹᱴᱤᱡ ᱠᱚ ᱩᱱᱱᱚᱛᱤ ᱠᱮᱫᱟ, ᱱᱚᱣᱟ ᱞᱮ ᱠᱩᱥᱤ ᱠᱟᱭᱫᱟ᱾ ᱟᱨᱚ ᱱᱚᱣᱟ ᱥᱟᱶᱛᱮ ᱟᱨᱚ ᱫᱟᱜ ᱠᱚ ᱡᱟᱦᱟᱸ ᱠᱚ ᱯᱚᱨᱤᱥᱮᱵᱟ ᱠᱚ, ᱚᱱᱟ ᱦᱚᱸᱞᱮ ᱧᱟᱢ ᱠᱟᱫᱟ᱾ ᱟᱹᱰᱤ ᱵᱷᱟᱜᱮ ᱞᱮ ᱵᱩᱡᱷᱟᱹᱣ ᱠᱮᱫᱟ᱾ ᱟᱨᱚ ᱚᱱᱟ ᱥᱟᱶᱛᱮ ᱥᱩᱫᱷᱩ ᱢᱤᱫᱴᱟᱝ ᱜᱮ ᱟᱞᱮᱭᱟᱜ ᱫᱩᱠ ᱠᱚ ᱦᱮᱱᱟᱜᱼᱟ, ᱡᱟᱦᱟᱸ ᱟᱵᱚᱱᱟᱜ ᱥᱚᱪᱟᱞᱚᱭ ᱚᱱᱟᱴᱟᱜ ᱵᱚᱱ ᱠᱚᱨᱟᱣ ᱫᱟᱲᱮᱭᱟᱜ ᱠᱷᱟᱱ ᱟᱨᱚ ᱨᱟᱹᱥᱠᱟᱹ ᱛᱟᱞᱮ᱾ ᱟᱪᱪᱷᱟ, ᱱᱚᱜᱼᱚᱭ ᱡᱮ ᱟᱭᱢᱟ ᱥᱟᱺᱜᱤᱧ ᱠᱚᱠᱚ ᱦᱮᱡ ᱟᱠᱟᱱᱟ, ᱯᱮᱲᱟ ᱵᱮᱵᱚᱥᱛᱷᱟ ᱠᱷᱟᱱ ᱦᱩᱭᱩᱜ ᱞᱮᱠᱷᱟᱡ ᱟᱹᱰᱤ ᱱᱟᱯᱟᱭ ᱠᱚᱜᱼᱟ᱾ ᱟᱹᱰᱤ ᱱᱟᱯᱟᱭᱚᱜᱼᱟ᱾ ᱟᱨ ᱱᱚᱣᱟ ᱜᱮ ᱟᱞᱮ ᱟᱨᱫᱟᱥ ᱛᱟᱞᱮ, ᱱᱚᱣᱟ ᱯᱟᱴᱟᱵᱤᱸᱫᱟᱹ ᱯᱚᱨᱚᱵᱽ ᱨᱮᱱ ᱡᱟᱦᱟᱸ ᱠᱚᱢᱤᱴᱤ ᱠᱚ ᱢᱮᱱᱟᱜ ᱠᱚᱣᱟ, ᱟᱯᱮ ᱥᱮᱴᱮᱨ ᱟᱠᱟᱱᱟ᱾ ᱟᱞᱮᱭᱟᱜ ᱢᱤᱫᱴᱟᱝ ᱵᱟᱥ ᱨᱮ ᱢᱚᱴᱟᱢᱩᱴᱤ 60-70 ᱡᱚᱱ ᱠᱚ ᱛᱟᱦᱮᱱ ᱜᱮᱭᱟ᱾ ᱟᱞᱮ ᱦᱩᱜᱽᱞᱤ ᱫᱤᱥᱚᱢ ᱠᱷᱚᱱᱟᱜ ᱠᱚᱢ ᱯᱚᱠᱠᱷᱮ ᱡᱚᱛᱚ ᱜᱩᱱᱟᱹ ᱵᱟᱥ ᱦᱮᱡ ᱠᱟᱱᱟ ᱢᱚᱴᱟᱢᱩᱴᱤ 200-500 ᱩᱯᱚᱨ ᱪᱮᱛᱟᱱ ᱨᱮ ᱦᱮᱱᱟᱜᱼᱟ ᱵᱟᱥ, ᱟᱞᱮ ᱦᱩᱜᱽᱞᱤ ᱠᱷᱚᱱᱟᱜ᱾ ᱟᱪᱪᱷᱟ, ᱢᱟᱱᱮ ᱢᱤᱫᱴᱟᱝ ᱟᱹᱛᱩ ᱠᱷᱚᱱᱟᱜ ᱜᱮᱯᱮ ᱦᱮᱡ ᱠᱟᱱᱟ ᱥᱮ ᱢᱟᱱᱮ ᱵᱷᱤᱱᱟᱹ ᱵᱷᱤᱱᱟᱹ ᱟᱹᱛᱩ ᱠᱷᱚᱱᱟᱜ? ᱢᱤᱫᱴᱟᱝ ᱦᱩᱜᱽᱞᱤ ᱡᱮᱞᱟ ᱨᱮ ᱢᱤᱫᱴᱟᱝ ᱜᱨᱟᱢ, ᱢᱤᱫᱴᱟᱝ ᱯᱚᱧᱪᱟᱭᱮᱛ᱾ ᱯᱟᱛᱲᱟ ᱯᱤᱴᱷᱟᱹ ᱥᱮ ᱡᱤᱞ ᱯᱤᱴᱷᱟᱹ ᱤᱥᱤᱱᱚᱜ ᱠᱟᱱᱟ ᱱᱚᱰᱮ᱾ ᱛᱚ ᱚᱱᱠᱟ ᱜᱮ ᱥᱮ ᱡᱮ ᱠᱤᱪᱷᱩ ᱪᱮᱧᱡᱽ ᱢᱮᱱᱟᱜᱼᱟ ᱱᱤᱭᱟᱹ ᱯᱟᱴᱟᱵᱤᱸᱫᱟᱹ ᱡᱚᱱ ᱥᱯᱮᱥᱟᱞ ᱡᱚᱱᱱᱮ ᱟᱠᱚ ᱥᱮᱫ ᱠᱷᱚᱱᱟᱜ ᱠᱚ ᱮᱢ ᱠᱟᱫᱟ ᱥᱮ ᱪᱮᱫ, ᱚᱱᱟ ᱵᱚᱱ ᱠᱩᱞᱤ ᱠᱚᱣᱟ᱾ ᱢᱟ ᱫᱟ ᱞᱟᱹᱭ ᱵᱤᱱ᱾ ᱪᱮᱧᱡᱽ ᱵᱚᱞᱛᱮ ᱥᱮᱨᱚᱠᱚᱢ ᱫᱚ ᱪᱮᱫ ᱦᱚᱸ ᱪᱮᱧᱡᱽ ᱫᱚ ᱵᱟᱹᱱᱩᱜ ᱟᱱᱟ᱾ ᱟᱛᱳ ᱚᱲᱟᱜ ᱨᱮ ᱡᱮᱢᱚᱱ ᱵᱚᱱ ᱡᱚᱢᱟ ᱚᱱᱠᱟ ᱜᱮᱵᱚᱱ ᱡᱚᱢᱟ, ᱠᱷᱟᱹᱞᱤ ᱚᱸᱰᱮ ᱛᱟᱣᱟ ᱛᱮᱫ ᱟᱹᱰᱤ ᱢᱟᱨᱟᱝ ᱢᱟᱨᱟᱝ ᱟᱜ ᱵᱟᱹᱭᱥᱟᱹᱜᱼᱟ᱾ ᱟᱨ ᱟᱹᱰᱤ ᱦᱚᱲᱟᱜ ᱟᱹᱰᱤ ᱨᱚᱠᱚᱢ ᱯᱤᱴᱷᱟᱹ ᱵᱮᱱᱟᱜᱼᱟ᱾ ᱟᱞᱮᱭᱟᱜ ᱫᱚ ᱡᱟᱦᱟᱸ ᱞᱮᱠᱟ ᱚᱲᱟᱜ ᱨᱮᱵᱚᱱ ᱵᱮᱱᱟᱣᱟ ᱚᱱᱠᱟ ᱜᱮ ᱵᱮᱱᱟᱜᱼᱟ᱾ ᱟᱨ ᱦᱚᱲ ᱦᱚᱸ ᱡᱚᱢ ᱠᱟᱛᱮ ᱵᱷᱟᱜᱮ ᱠᱚ ᱵᱩᱡᱷᱟᱹᱣ ᱮᱫᱟ᱾ ᱟᱹᱰᱤ ᱦᱚᱲ ᱠᱚ ᱞᱟᱹᱭᱟ ᱡᱤᱞ ᱠᱚᱢ ᱜᱮᱭᱟ, ᱠᱤᱱᱛᱩ ᱟᱞᱮᱭᱟᱜ ᱫᱚ ᱚᱱᱠᱟ ᱫᱚ ᱵᱟᱹᱱᱩᱜ ᱟᱱᱟ᱾ ᱟᱪᱪᱷᱟ, ᱪᱮᱫ ᱡᱤᱞ ᱧᱟᱢᱚᱜ ᱠᱟᱱᱟ? ᱪᱮᱫ ᱯᱤᱴᱷᱟᱹ? ᱥᱩᱠᱨᱤ ᱯᱤᱴᱷᱟᱹ, ᱥᱤᱢ ᱯᱤᱴᱷᱟᱹ, ᱥᱤᱢ ᱵᱚᱞᱛᱮ ᱵᱚᱭᱞᱟᱨ ᱟᱨᱠᱤ, ᱵᱟᱡᱟᱨ ᱥᱤᱢ᱾ ᱟᱪᱪᱷᱟ᱾ ᱟᱨ ᱫᱟᱢ ᱫᱚ 40 ᱴᱟᱠᱟ, 30 ᱴᱟᱠᱟ ᱡᱟᱦᱟᱸ ᱯᱮ ᱞᱟᱹᱭᱫᱟ? ᱦᱮᱸ, 40 ᱴᱟᱠᱟ ᱜᱮ᱾ 40 ᱴᱟᱠᱟ᱾ ᱥᱤᱢ, ᱥᱩᱠᱨᱤ ᱵᱟᱱᱟᱨ 40 ᱴᱟᱠᱟ᱾ 40 ᱴᱟᱠᱟ᱾ ᱟᱪᱪᱷᱟ, ᱟᱨ ᱵᱚᱦᱚᱜ ᱠᱚᱨᱮ ᱧᱟᱢᱚᱜ ᱠᱟᱱᱟ, ᱚᱱᱟ ᱦᱚᱸ 40 ᱴᱟᱠᱟ ᱥᱚ᱾ ᱟᱪᱪᱷᱟ, ᱦᱚᱸᱜᱼᱚᱭ ᱡᱮ ᱯᱟᱴᱟᱵᱤᱸᱫᱟᱹ ᱦᱚᱲ ᱠᱚ ᱦᱚᱸᱜᱼᱚᱭ ᱵᱤᱵᱷᱤᱱᱱᱚ ᱡᱟᱭᱜᱟ ᱠᱷᱚᱱᱟᱜ ᱠᱚ ᱦᱚᱲ ᱠᱚ ᱦᱮᱡ ᱟᱠᱟᱱᱟ᱾ ᱦᱮᱸ᱾ ᱛᱚ ᱱᱩᱠᱩ ᱡᱮ ᱪᱮᱫ ᱯᱮ ᱢᱮᱛᱟ ᱠᱚᱣᱟ ᱡᱮ ᱟᱠᱚ ᱢᱟᱱᱮ ᱪᱤᱠᱟ ᱵᱮᱵᱚᱦᱟᱨ ᱱᱚᱰᱮ ᱠᱚ ᱩᱫᱩᱜ ᱦᱚᱴᱚ ᱠᱟᱜᱼᱟ, ᱥᱮ ᱱᱚᱜᱼᱚᱭ ᱫᱤᱥᱟᱹᱜ ᱠᱟᱱᱟ ᱡᱮ ᱯᱟᱛᱟ ᱯᱚᱨ ᱡᱮ ᱵᱤᱵᱷᱤᱱᱱᱚ ᱟᱵᱚᱨᱡᱚᱱᱟ ᱦᱚᱸᱜᱼᱚ ᱱᱤᱭᱟᱹ ᱜᱚᱰᱟ ᱨᱮ ᱚᱸᱰᱮ ᱠᱚ ᱜᱤᱰᱤ ᱦᱚᱴᱚ ᱠᱟᱜᱼᱟ᱾ ᱛᱚ ᱦᱚᱸᱜᱼᱚ ᱱᱤᱭᱟᱹ ᱪᱮᱫ ᱵᱤᱱ ᱞᱟᱹᱭᱟ ᱡᱮ ᱟᱹᱵᱤᱱ? ᱟᱹᱞᱤᱧᱟᱜ ᱢᱮᱱ ᱛᱮᱫᱚ ᱞᱟᱹᱭᱟ, ᱠᱚᱢᱤᱴᱤ ᱯᱚᱠᱠᱷᱚ ᱥᱮᱫ ᱠᱷᱚᱱ ᱢᱟ ᱡᱚᱛᱚ ᱦᱚᱲ ᱥᱟᱢᱴᱟᱣ ᱢᱟ ᱥᱚᱢᱵᱷᱚᱵ ᱵᱟᱝ ᱠᱟᱱᱟ, ᱛᱚ ᱱᱤᱡᱮᱨᱟᱜ ᱡᱟᱦᱟᱸ ᱡᱚᱵᱽᱨᱟ ᱠᱚ, ᱚᱱᱟ ᱠᱚᱫᱚ ᱱᱤᱡᱮ ᱛᱮᱜᱮ ᱢᱤᱫᱴᱟᱝ ᱵᱚᱥᱛᱟ ᱛᱟᱱᱟᱜ ᱨᱮ ᱵᱚᱱ ᱵᱟᱠᱛᱚ ᱦᱚᱴᱚ ᱠᱟᱜ ᱠᱷᱟᱱ, ᱠᱤᱢᱵᱟ ᱡᱟᱦᱟᱸ ᱨᱮ ᱰᱟᱥᱴᱵᱤᱱ ᱠᱚ ᱵᱮᱱᱟᱣ ᱠᱟᱜ ᱵᱚᱱᱟ, ᱚᱸᱰᱮ ᱵᱚᱱ ᱤᱫᱤ ᱦᱚᱴᱚ ᱠᱟᱜ ᱠᱷᱟᱱ ᱵᱩᱜᱤᱜᱼᱟ᱾ ᱟᱹᱵᱤᱱ ᱫᱚ ᱚᱠᱟ ᱫᱤᱥᱚᱢ ᱠᱷᱚᱱ ᱵᱮᱱ ᱦᱮᱡ ᱟᱠᱟᱱᱟ? ᱟᱹᱞᱤᱧ ᱡᱷᱟᱲᱠᱷᱚᱸᱰ ᱫᱤᱥᱚᱢ ᱠᱷᱚᱱ᱾ ᱟᱪᱪᱷᱟ, ᱱᱚᱣᱟ ᱯᱳᱭᱞᱳ ᱵᱮᱱ ᱦᱮᱡ ᱟᱠᱟᱱᱟ ᱱᱚᱰᱮ? ᱵᱟᱝ, ᱟᱹᱞᱤᱧ 3-4 ᱥᱮᱨᱢᱟ ᱞᱤᱧ ᱦᱮᱡᱼᱟ, ᱞᱚᱠᱰᱟᱣᱩᱱ ᱯᱚᱨᱮ ᱫᱚ ᱦᱟᱸᱜ ᱱᱤᱭᱟᱹ ᱵᱟᱨ᱾ ᱟᱪᱪᱷᱟ, ᱱᱚᱣᱟ ᱛᱤᱱᱟᱹᱜ ᱜᱟᱱ ᱵᱮᱱ ᱟᱹᱜᱩ ᱞᱮᱜᱼᱟ? ᱱᱚᱣᱟ 20-25ᱴᱤ ᱜᱟᱱ᱾ ᱢᱟᱱᱮ ᱱᱤᱛᱚᱜ ᱜᱟᱱ ᱥᱟᱨᱮᱡ ᱟᱠᱟᱱᱟ ᱢᱤᱫᱴᱮᱡ ᱢᱟᱛᱚ? ᱦᱮᱸ, ᱵᱟᱝᱟ, ᱠᱤᱪᱷᱩ ᱢᱚᱬᱮ ᱜᱚᱴᱟᱝ ᱜᱟᱱ ᱥᱟᱨᱮᱡ ᱟᱠᱟᱱᱟ᱾ ᱟᱪᱪᱷᱟ, ᱟᱨ ᱱᱚᱣᱟ ᱠᱚᱨᱮᱱᱟᱜ ᱜᱚᱱᱚᱝ ᱠᱚᱫᱚ ᱵᱮᱱ ᱞᱟᱹᱭ ᱠᱮᱫ ᱠᱷᱟᱡ? ᱱᱚᱣᱟ ᱠᱚᱨᱮᱱᱟᱜ ᱜᱚᱱᱚᱝ ᱫᱚ ᱡᱚᱲᱟ ᱪᱟᱢᱟᱨ ᱵᱟᱱᱟᱢ, ᱠᱚᱨᱰ ᱵᱟᱱᱟᱢ ᱠᱟᱱᱟ, ᱡᱟᱦᱟᱸ ᱠᱚ ᱢᱮᱱᱟ ᱰᱤᱡᱤᱴᱮᱞ ᱵᱟᱱᱟᱢ ᱱᱤᱛᱚᱜ ᱞᱮᱠᱟ ᱦᱤᱥᱟᱹᱵ ᱛᱮ᱾ ᱟᱫᱚ ᱚᱱᱟ ᱵᱟᱱᱟᱢ ᱫᱚ 2500 ᱴᱟᱠᱟ ᱠᱟᱛᱮ ᱫᱟᱢ ᱢᱮᱱᱟᱜᱼᱟ᱾ ᱟᱹᱰᱤ ᱥᱟᱨᱦᱟᱣ ᱜᱚᱢᱠᱮ᱾ ᱧᱮᱞ ᱫᱟᱲᱮᱭᱟᱜ ᱠᱟᱱᱟ, ᱱᱚᱛᱮ ᱦᱚᱸ ᱡᱤᱞ ᱯᱤᱴᱷᱟᱹ ᱜᱮ ᱟᱹᱠᱷᱨᱤᱧᱚᱜ ᱠᱟᱱᱟ᱾ ᱱᱚᱛᱮ ᱫᱚ ᱡᱤᱞ ᱯᱤᱴᱷᱟᱹ ᱜᱮ ᱧᱟᱢᱚᱜ ᱠᱟᱱᱟ, ᱱᱚᱛᱮ ᱫᱚ ᱯᱤᱞᱪᱩ ᱨᱟᱥᱟ ᱢᱮᱱᱟᱜᱼᱟ ᱥᱟᱱᱟᱢ ᱞᱮᱸᱜᱟ ᱯᱟᱦᱴᱟ ᱨᱮ᱾ ᱟᱹᱰᱤ ᱟᱭᱢᱟ ᱜᱮ ᱢᱮᱱᱟᱜᱼᱟ ᱚᱱᱛᱮ ᱟᱨᱚ ᱫᱚᱠᱟᱱ ᱠᱚ ᱱᱚᱝᱠᱟ ᱜᱮ ᱡᱤᱞ ᱯᱤᱴᱷᱟᱹ ᱨᱮᱱᱟᱜ ᱟᱨᱚ ᱮᱢᱟᱱ ᱛᱮᱱᱟᱜ, ᱚᱱᱛᱮ ᱫᱚ ᱵᱟᱵᱚᱱ ᱥᱮᱱᱚᱜᱼᱟ, ᱚᱠᱛᱚ ᱵᱟᱹᱱᱩᱜᱼᱟ᱾ ᱱᱚᱣᱟ ᱱᱚᱣᱟ ᱞᱟᱦᱟ ᱱᱚᱰᱮ ᱵᱮᱱ ᱟᱹᱠᱷᱨᱤᱧ ᱵᱟᱲᱟ ᱠᱟᱜᱼᱟ? ᱦᱮᱸ, ᱟᱹᱠᱷᱨᱤᱧ ᱵᱟᱲᱟ ᱠᱟᱜᱼᱟ ᱞᱤᱧ᱾ ᱟᱪᱪᱷᱟ, ᱛᱚᱵᱮ ᱞᱟᱹᱭ ᱵᱮᱱ ᱥᱮ, ᱛᱤᱱᱟᱹᱜ ᱥᱟᱺᱜᱤᱧ ᱥᱟᱺᱜᱤᱧ ᱠᱚᱠᱚ ᱦᱮᱡ ᱵᱟᱲᱟ ᱟᱠᱟᱱᱟ ᱟᱵᱚ ᱠᱚᱨᱮᱱ ᱵᱚᱭᱦᱟ ᱢᱤᱥᱤ ᱠᱚ? ᱢᱤᱥᱤ ᱠᱚ ᱥᱟᱺᱜᱤᱧ ᱥᱟᱺᱜᱤᱧ ᱠᱷᱚᱱ ᱜᱮ ᱱᱚᱰᱮ ᱩᱲᱤᱥᱥᱟ, ᱡᱷᱟᱲᱠᱷᱚᱸᱰ᱾ ᱟᱪᱪᱷᱟ, ᱱᱚᱣᱟ ᱡᱚᱢ ᱠᱟᱛᱮ ᱪᱮᱫ ᱞᱮᱠᱟ ᱠᱚ ᱵᱩᱡᱷᱟᱹᱣ ᱮᱫᱟ? ᱱᱚᱣᱟ ᱡᱚᱢ ᱠᱟᱛᱮ ᱴᱮᱥᱴ ᱠᱚ ᱵᱩᱡᱷᱟᱹᱣ ᱮᱫᱟ ᱡᱮ ᱟᱨᱚ ᱡᱚᱢ ᱵᱩᱡᱷᱟᱹᱣ ᱠᱟᱱᱟ᱾ ᱟᱪᱪᱷᱟ, ᱟᱪᱪᱷᱟ᱾ ᱟᱨ ᱱᱚᱣᱟ ᱫᱚ ᱪᱮᱫ ᱨᱮᱱᱟᱜ ᱵᱮᱱ ᱵᱮᱱᱟᱣ ᱮᱫᱟ? ᱱᱚᱣᱟ ᱫᱚ ᱦᱩᱭᱩᱜ ᱠᱟᱱᱟ ᱯᱳᱞᱴᱨᱤ ᱡᱤᱞ ᱟᱨ ᱥᱩᱠᱨᱤ ᱡᱤᱞ᱾ ᱟᱪᱪᱷᱟ, ᱱᱚᱣᱟ ᱯᱳᱞᱴᱨᱤ ᱡᱤᱞ ᱟᱨ ᱥᱩᱠᱨᱤ ᱡᱤᱞ ᱵᱟᱫ ᱠᱟᱛᱮ ᱮᱴᱟᱜ ᱡᱤᱞ ᱫᱚ ᱵᱟᱹᱱᱩᱜᱼᱟ? ᱵᱟᱝ, ᱵᱟᱹᱱᱩᱜᱼᱟ᱾ ᱟᱪᱪᱷᱟ, ᱟᱨ ᱱᱚᱣᱟ ᱫᱟᱢ ᱫᱚ ᱛᱤᱱᱟᱹᱜ? 40 ᱴᱟᱠᱟ᱾ ᱢᱟᱱᱮ ᱢᱤᱫ ᱯᱟᱛᱲᱟ ᱨᱮ 40 ᱴᱟᱠᱟ? ᱢᱤᱫ ᱯᱟᱛᱲᱟ ᱨᱮ 40 ᱴᱟᱠᱟ᱾ ᱟᱪᱪᱷᱟ, ᱱᱤᱛᱚᱜ ᱫᱚ ᱟᱹᱰᱤ ᱱᱟᱯᱟᱭ ᱜᱮ᱾ ᱛᱤᱱᱟᱹᱜ ᱜᱟᱱ ᱯᱮ ᱦᱮᱡ ᱟᱠᱟᱱᱟ? 85 ᱡᱚᱱ ᱜᱟᱱ ᱞᱮ᱾ 85 ᱡᱚᱱ ᱜᱟᱱ ᱯᱮ ᱦᱮᱡ ᱟᱠᱟᱱᱟ᱾ ᱟᱪᱪᱷᱟ, ᱟᱹᱰᱤ ᱱᱟᱯᱟᱭ᱾ ᱟᱪᱪᱷᱟ, ᱱᱚᱜᱼᱚᱭ ᱡᱮ ᱡᱚᱢ ᱧᱩ ᱯᱮ ᱵᱮᱱᱟᱣᱮᱫᱼᱟ ᱟᱹᱰᱤ ᱢᱚᱡᱽ ᱛᱮ, ᱦᱮᱸ, ᱛᱚ ᱱᱚᱣᱟ ᱠᱚ ᱧᱮᱞ ᱠᱟᱛᱮ ᱡᱚᱛᱚ ᱠᱚᱜᱮ ᱱᱟᱯᱟᱭ ᱞᱮ ᱵᱩᱡᱷᱟᱹᱣᱮᱫᱼᱟ᱾ ᱟᱨ ᱱᱚᱣᱟ ᱢᱟᱫᱽᱫᱷᱚᱢ ᱛᱮ ᱟᱞᱮ ᱱᱚᱣᱟ ᱵᱟᱲᱟᱭ ᱥᱟᱱᱟᱭᱮᱫ ᱞᱮᱭᱟ ᱡᱮ ᱯᱟᱴᱟᱵᱤᱸᱫᱟᱹ ᱯᱟᱛᱟ ᱡᱟᱦᱟᱸ ᱦᱩᱭᱩᱜ ᱠᱟᱱᱟ, ᱱᱚᱣᱟ ᱯᱟᱴᱟᱵᱤᱸᱫᱟᱹ ᱯᱟᱛᱟ ᱨᱮ ᱟᱨᱚ ᱪᱮᱫ ᱞᱮᱠᱟᱱ ᱵᱮᱵᱚᱥᱛᱷᱟ ᱠᱚᱨᱟᱣ ᱞᱮᱠᱷᱟᱱ ᱟᱹᱰᱤ ᱱᱟᱯᱟᱭ ᱠᱚᱜᱼᱟ? ᱥᱚᱵᱪᱮᱭᱮ ᱵᱮᱵᱚᱥᱛᱷᱟ ᱠᱚᱨᱟᱣ ᱞᱮᱠᱷᱟᱱ ᱢᱤᱫᱴᱮᱱ ᱴᱚᱭᱞᱮᱴ ᱠᱷᱩᱵ ᱫᱚᱨᱠᱟᱨ ᱢᱮᱱᱟᱜᱼᱟ᱾ ᱟᱨ ᱪᱮᱫ ᱠᱚ? ᱴᱚᱭᱞᱮᱴ ᱫᱚ ᱠᱷᱩᱵ ᱫᱚᱨᱠᱟᱨ᱾ ᱡᱟᱦᱟᱸ ᱞᱮᱠᱟ ᱯᱮ ᱧᱮᱞ ᱠᱮᱫᱟ, ᱱᱩᱠᱩ ᱫᱚ ᱵᱤᱨᱵᱷᱩᱢ ᱠᱷᱚᱱᱟᱜ ᱠᱚ ᱦᱮᱡ ᱠᱟᱱᱟ᱾ ᱟᱨᱚ ᱞᱟᱦᱟ ᱥᱮᱱ ᱟᱹᱰᱤ ᱟᱭᱢᱟ ᱜᱟᱹᱰᱤ ᱢᱮᱱᱟᱜᱼᱟ ᱱᱚᱛᱮ᱾ ᱵᱮᱱᱟᱣᱮᱭᱟ? ᱦᱳᱭ, ᱚᱲᱟᱜ ᱞᱮᱠᱟ ᱵᱷᱟᱵ ᱛᱮᱜᱮ ᱜᱷᱚᱨᱳᱣᱟ ᱯᱚᱫᱽᱫᱷᱚᱛᱤ ᱛᱮᱜᱮ ᱵᱮᱱᱟᱣ ᱦᱩᱭᱩᱜᱼᱟ᱾ ᱟᱪᱪᱷᱟ, ᱛᱚ ᱚᱲᱟᱜ ᱨᱮᱱᱟᱜ ᱡᱟᱦᱟᱸ ᱴᱮᱥᱴ ᱟᱨ ᱱᱚᱰᱮᱱᱟᱜ ᱴᱮᱥᱴ ᱫᱚ ᱪᱮᱫ ᱞᱮᱠᱟ ᱵᱩᱡᱩᱜᱼᱟ? ᱚᱱᱟ ᱫᱚ ᱡᱟᱦᱟᱸᱭ ᱡᱚᱢ ᱫᱟᱠᱚ ᱦᱟᱸᱜ, ᱩᱱᱠᱩ ᱜᱮ ᱵᱷᱟᱜᱮ ᱠᱚ ᱞᱟᱹᱭᱟ᱾ ᱟᱞᱮ ᱫᱚ ᱮᱠᱷᱚᱱᱳ ᱯᱚᱨᱡᱚᱱᱛᱚ ᱟᱞᱮ ᱱᱤᱡᱮᱨᱟᱜ ᱯᱤᱴᱷᱟᱹ ᱜᱮ ᱵᱟᱞᱮ ᱡᱚᱢ ᱫᱟᱲᱮ ᱠᱟᱣᱫᱟ ᱦᱟᱸᱜ᱾ ᱟᱫᱚ ᱮᱢ ᱜᱮ ᱦᱩᱭᱩᱜ ᱠᱟᱱᱟ, ᱦᱤᱡᱩᱜ ᱠᱟᱱᱟ ᱠᱚ ᱦᱚᱲ, ᱵᱷᱟᱜᱮ ᱠᱚ ᱵᱩᱡᱷᱟᱹᱣ ᱫᱟ, ᱚᱱᱟ ᱜᱮ ᱵᱷᱟᱜᱮ ᱨᱮᱡᱟᱞᱴ ᱮ ᱧᱟᱢ ᱫᱟ ᱟᱨᱠᱤ᱾ ᱟᱨ ᱟᱞᱮ ᱫᱚ ᱯᱩᱨᱟᱹ ᱚᱲᱟᱜ ᱡᱮᱨᱚᱠᱚᱢ ᱵᱷᱟᱵᱛᱮ ᱢᱮᱱ ᱠᱟᱛᱮ ᱵᱮᱱᱟᱣ ᱦᱩᱭᱩᱜᱼᱟ, ᱮᱠᱫᱚᱢ ᱥᱮᱨᱚᱠᱚᱢ ᱵᱷᱟᱵ ᱛᱮᱜᱮ ᱵᱮᱱᱟᱣ ᱦᱩᱭᱩᱜᱼᱟ᱾ ᱟᱪᱪᱷᱟ, ᱪᱮᱫ ᱞᱮᱠᱟ ᱯᱮ ᱥᱮᱞᱤᱝ ᱫᱟ ᱱᱚᱣᱟ ᱫᱚ? ᱪᱮᱫ ᱞᱮᱠᱟ? ᱥᱮᱞᱤᱝ ᱫᱚ ᱴᱷᱤᱠ ᱴᱷᱟᱠ ᱜᱮ ᱦᱩᱭᱩᱜ ᱠᱟᱱᱟ᱾ ᱴᱷᱤᱠ ᱴᱷᱟᱠ ᱜᱮ ᱦᱩᱭᱩᱜ ᱠᱟᱱᱟ᱾ ᱛᱚ ᱯᱟᱛᱲᱟ ᱯᱤᱪᱷᱩ ᱛᱤᱱᱟᱹᱜ ᱠᱟᱛᱮ? ᱯᱟᱛᱲᱟ ᱯᱤᱪᱷᱩ 40 ᱴᱟᱠᱟ᱾ 40 ᱴᱟᱠᱟ ᱠᱟᱛᱮ ᱵᱟᱝ? ᱟᱪᱪᱷᱟ᱾ ᱟᱨ ᱪᱮᱫ ᱪᱮᱫ ᱡᱤᱞ ᱢᱮᱱᱟᱜᱼᱟ ᱱᱚᱰᱮ? ᱥᱩᱠᱨᱤ ᱡᱤᱞ, ᱥᱤᱢ ᱡᱤᱞ ᱢᱮᱱᱟᱜᱼᱟ, ᱟᱨ ᱥᱤᱢ ᱡᱤᱞ ᱞᱟᱫ ᱢᱮᱱᱟᱜᱼᱟ, ᱟᱨ ᱥᱩᱠᱨᱤ ᱡᱮ ᱵᱚᱦᱚᱜ ᱛᱮᱫ ᱡᱤᱞ, ᱚᱱᱟ ᱠᱚᱥᱟ ᱢᱮᱱᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾